ᱱᱮᱜᱼᱮ ᱱᱚᱰᱮ ᱵᱚᱱ ᱥᱮᱴᱮᱨ ᱟᱠᱟᱱ ᱛᱟᱵᱚᱱᱟ ᱞᱩᱜᱩᱵᱩᱨᱩ, ᱱᱚᱣᱟ ᱡᱟᱦᱟᱸ ᱢᱮᱱ ᱜᱮᱴ ᱢᱮᱱᱟᱜᱼᱟ, ᱱᱚᱰᱮ ᱠᱚ ᱮᱢ ᱟᱠᱟᱫ ᱛᱟᱵᱚᱱᱟ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ᱾ ᱱᱤᱛᱚᱜ ᱫᱚ ᱨᱟᱠᱟᱵ ᱞᱮ ᱮᱦᱚᱵ ᱠᱮᱫ ᱛᱟᱵᱚᱱᱟ, ᱦᱟᱹᱱᱠᱩ ᱛᱟᱵᱚᱱ ᱠᱚ ᱢᱟᱲᱟᱝ ᱟᱠᱟᱱᱟ᱾ ᱟᱨ ᱢᱩᱪᱟᱹᱫ ᱩᱛᱟᱹᱨ ᱨᱮᱫᱚ ᱱᱟᱦᱟᱜ ᱤᱧ ᱜᱮ ᱢᱤᱱᱟᱹᱧᱟ᱾ ᱚᱠᱛᱚ ᱛᱟᱵᱚᱱ ᱦᱩᱭᱩᱜ ᱠᱟᱱᱟ 5:40 ᱥᱮᱫ᱾ ᱟᱨ ᱱᱮᱜᱼᱮ ᱱᱮᱛᱮ ᱱᱟᱦᱟᱜ ᱱᱮᱜᱼᱮ ᱱᱤᱝᱠᱟᱹ ᱠᱚ ᱵᱮᱱᱟᱣ ᱠᱟᱜᱼᱟ ᱜᱮᱴ ᱵᱚᱞᱚ ᱠᱟᱛᱮ᱾ ᱱᱚᱰᱮ ᱯᱮ ᱧᱮᱞ ᱫᱟᱲᱮᱭᱟᱜ ᱠᱟᱱᱟ, ᱫᱷᱤᱨᱤ ᱪᱟᱹᱴᱟᱹᱱᱤ ᱨᱮᱠᱚ ᱵᱮᱱᱟᱣ ᱟᱠᱟᱫ ᱛᱟᱵᱚᱱᱟ᱾ ᱟᱨ ᱱᱚᱣᱟ ᱫᱚ ᱪᱮᱫ ᱠᱚ ᱞᱟᱹᱭᱟ? ᱩᱠᱷᱩᱲ ᱠᱩᱸᱰᱤ ᱛᱷᱟᱱ ᱨᱮ ᱵᱚᱞᱚᱱ ᱢᱟᱱᱟ ᱜᱮᱭᱟ᱾ ᱱᱚᱰᱮ ᱠᱚ ᱞᱟᱹᱭᱮᱜᱼᱟ ᱵᱚᱞᱚ ᱫᱚ ᱢᱟᱱᱟ ᱜᱮᱭᱟ᱾ ᱟᱨ ᱱᱚᱣᱟ ᱡᱟᱦᱟᱸ ᱢᱮᱱᱟᱜᱼᱟ, ᱱᱚᱣᱟ ᱫᱚ ᱦᱟᱸᱜ ᱢᱟᱱᱮ ᱩᱠᱷᱩᱲ ᱠᱩᱸᱰᱤ, ᱢᱟᱱᱮ ᱡᱟᱦᱟᱱᱟᱜ ᱠᱚᱢ ᱯᱤᱥᱟᱹᱣ ᱫᱚ, ᱚᱱᱮ ᱚᱱᱠᱟ ᱜᱮ᱾ ᱟᱫᱚ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱠᱚ ᱮᱢ ᱟᱠᱟᱜᱼᱟ ᱩᱠᱷᱩᱲ ᱠᱟᱸᱰᱤ᱾ ᱟᱨ ᱵᱚᱞᱚ ᱠᱚᱫᱚ ᱱᱚᱣᱟ ᱫᱚ ᱮᱛᱚᱦᱚᱵ ᱨᱮᱜᱮ ᱧᱟᱢᱚᱜ ᱛᱟᱵᱚᱱᱟ᱾ ᱟᱨ ᱱᱮᱜᱼᱮ ᱱᱤᱝᱠᱟᱹ ᱛᱟᱵᱚᱱ ᱠᱚ ᱵᱮᱱᱟᱣ ᱟᱠᱟᱜᱼᱟ᱾ ᱟᱨ ᱯᱩᱨᱟᱹᱯᱩᱨᱤ ᱱᱚᱰᱮ ᱥᱟᱯ ᱥᱟᱯ ᱠᱚ ᱚᱞ ᱟᱠᱟᱫ ᱛᱟᱵᱚᱱᱟ ᱡᱮ ᱵᱟᱝᱟ ᱱᱚᱰᱮ ᱫᱚ ᱵᱚᱞᱚ ᱫᱚ ᱢᱟᱱᱟ ᱜᱮᱭᱟ᱾ ᱟᱫᱚ ᱡᱟᱠ, ᱞᱩᱜᱩ ᱵᱩᱨᱩ ᱨᱮ ᱥᱮᱴᱮᱨ ᱠᱟᱛᱮ ᱱᱚᱰᱮ ᱛᱟᱵᱚᱱ ᱵᱚᱱ ᱥᱮᱴᱮᱨ ᱮᱱᱟ᱾ ᱟᱹᱰᱤ ᱢᱟᱨᱟᱝ ᱢᱤᱫᱴᱟᱝ ᱤᱛᱤᱦᱟᱥ ᱨᱮᱱᱟᱜ ᱢᱤᱫᱴᱟᱝ ᱟᱹᱰᱤ ᱢᱟᱨᱟᱝ ᱫᱤᱱ ᱠᱟᱱ ᱛᱟᱵᱚᱱᱟ ᱛᱮᱦᱮᱧ, ᱡᱟᱦᱟᱸ ᱫᱚ ᱦᱩᱭᱩᱜ ᱠᱟᱱᱟ 9 ᱢᱟᱨᱪ 2025, ᱨᱚᱵᱤᱵᱟᱨ ᱦᱤᱞᱳᱜ᱾ ᱟᱫᱚ ᱱᱚᱜᱼᱚᱭ ᱱᱩᱱᱟᱹᱜ ᱜᱟᱫᱮᱞ ᱜᱟᱫᱮᱞ ᱞᱮ ᱦᱮᱡ ᱟᱠᱟᱱ ᱛᱟᱵᱚᱱᱟ᱾ ᱦᱟᱹᱱᱠᱩ ᱠᱤᱪᱷᱩ ᱜᱟᱱ ᱫᱚᱠᱚ ᱢᱟᱲᱟᱝ ᱠᱟᱱ ᱛᱟᱞᱮᱭᱟ ᱟᱨ ᱠᱤᱪᱷᱩ ᱜᱟᱱ ᱫᱚ ᱱᱩᱠᱩ ᱛᱟᱞᱮ᱾ ᱱᱮᱜᱼᱮ ᱱᱤᱝᱠᱟᱹ ᱵᱤᱞᱰᱤᱝ ᱠᱚᱠᱚ ᱵᱮᱱᱟᱣ ᱟᱠᱟᱫ ᱛᱟᱵᱚᱱᱟ᱾ ᱡᱟᱦᱟᱱᱟᱜ ᱯᱨᱳᱜᱨᱟᱢ ᱠᱚ ᱵᱚᱫᱷᱚᱭ ᱱᱚᱰᱮ ᱫᱚ ᱦᱩᱭᱩᱜ ᱛᱟᱵᱚᱱᱟ᱾ ᱟᱹᱰᱤ ᱪᱮᱦᱨᱟ ᱦᱚᱞ ᱢᱮᱱᱟᱜᱼᱟ ᱟᱨ ᱪᱟᱨᱚ ᱛᱚᱨᱚᱯ ᱱᱚᱜᱼᱚ ᱱᱚᱝᱠᱟ ᱢᱮᱱᱟᱜ ᱛᱟᱵᱚᱱᱟ, ᱢᱟᱱᱮ ᱯᱩᱨᱟᱹ ᱦᱟᱣᱟᱫᱟᱨ ᱡᱟᱭᱜᱟ ᱠᱚ ᱵᱮᱱᱟᱣ ᱟᱠᱟᱫ ᱛᱟᱵᱚᱱᱟ᱾ ᱪᱮᱫ ᱪᱤᱠᱟᱹᱭᱮᱱᱟ? ᱴᱷᱚᱥ ᱮᱱᱟ? ᱦᱮᱸ, ᱚᱠᱟᱨᱮ, ᱚᱠᱟᱨᱮ, ᱚᱠᱟᱨᱮ? ᱵᱩᱨᱩ ᱨᱟᱠᱟᱵ ᱢᱟᱲᱟᱝ ᱨᱮ ᱱᱮᱜᱼᱮ ᱱᱤᱝᱠᱟᱹ ᱜᱮᱴ ᱠᱚ ᱵᱮᱱᱟᱣ ᱟᱠᱟᱫ ᱛᱟᱵᱚᱱᱟ᱾ ᱟᱨ ᱤᱱᱟᱹ ᱯᱚᱨᱛᱮ ᱫᱚ ᱦᱟᱸᱜ ᱦᱟᱱᱛᱮ ᱫᱚ ᱯᱤᱥᱤᱥᱤ ᱰᱷᱟᱹᱞᱟᱹᱭ ᱦᱚᱨ ᱫᱚ ᱵᱟᱹᱪᱩᱜ ᱟᱹᱱᱤᱡ ᱵᱚᱫᱷᱚᱭᱚᱜ, ᱡᱟᱦᱟᱸ ᱞᱮᱠᱟ ᱧᱮᱞᱛᱮ ᱵᱩᱡᱷᱟᱹᱜ ᱠᱟᱱᱟ᱾ ᱵᱟᱨᱭᱟ ᱢᱟᱨᱟᱜ ᱠᱚ ᱵᱮᱱᱟᱣ ᱟᱠᱟᱫ ᱠᱤᱱᱟ ᱟᱨ ᱥᱟᱶᱛᱮ ᱛᱟᱞᱟ ᱨᱮᱫᱚ ᱢᱤᱫᱴᱟᱝ ᱛᱟᱹᱨᱩᱵᱟᱜ ᱢᱮᱫᱦᱟᱣ ᱠᱚ ᱵᱮᱱᱟᱣ ᱟᱠᱟᱫᱼᱟ᱾ ᱛᱟᱲᱟᱢ ᱞᱮ ᱮᱦᱚᱵ ᱠᱮᱜᱼᱟ ᱱᱤᱛᱚᱜ ᱫᱚ᱾ ᱟᱨ ᱵᱩᱨᱩ ᱦᱚᱨ ᱱᱤᱛᱚᱜ ᱫᱚ ᱛᱟᱵᱚᱱ ᱱᱚᱛᱮ ᱫᱚ ᱦᱟᱸᱜ ᱰᱷᱟᱹᱞᱟᱹᱭ ᱠᱚᱫᱚ ᱵᱟᱹᱪᱩᱜ ᱟᱹᱱᱤᱡ᱾ ᱛᱚᱵᱮ ᱞᱮᱛᱟᱲ ᱜᱮ ᱱᱚᱝᱠᱟ ᱱᱟᱦᱟᱜ ᱛᱤᱱᱟᱹᱜ ᱡᱷᱟᱹᱞ ᱪᱚᱞᱮ ᱛᱟᱲᱟᱢᱟ, ᱢᱟᱱᱮ ᱦᱚᱨ ᱠᱚ ᱛᱟᱲᱟᱢ ᱛᱟᱲᱟᱢ ᱛᱮ ᱯᱩᱨᱟᱹ ᱠᱚ ᱪᱤᱠᱟᱹᱲ ᱪᱟᱵᱟ ᱟᱠᱟᱜᱼᱟ, ᱵᱟᱭ ᱟᱥᱟᱱᱟ ᱨᱟᱠᱟᱵ ᱫᱚ᱾ ᱟᱫᱚ ᱮᱱᱛᱮ ᱨᱮᱦᱚᱸ ᱞᱩᱜᱩ ᱵᱟᱵᱟ ᱟᱨ ᱞᱩᱜᱩ ᱟᱭᱳ ᱟᱥᱤᱨᱵᱟᱫᱽ ᱛᱮ ᱞᱟᱸᱜᱟ ᱠᱚᱫᱚ ᱵᱟᱭ ᱵᱩᱡᱷᱟᱹᱜ ᱠᱟᱱᱟ, ᱟᱨ ᱢᱚᱱᱮ ᱨᱮᱦᱚᱸ ᱟᱹᱲᱤᱥ ᱵᱟᱭ ᱵᱩᱡᱷᱟᱹᱜ ᱠᱟᱱᱟ᱾ ᱫᱩᱠ ᱨᱮᱱᱟᱜ ᱠᱟᱛᱷᱟ ᱫᱚ ᱱᱚᱣᱟ ᱜᱮ, ᱱᱚᱣᱟ ᱵᱩᱨᱩ ᱦᱚᱸᱠᱚ ᱟᱛᱟᱨ ᱟᱠᱟᱜᱼᱟ᱾ ᱱᱚᱜᱼᱚ ᱱᱚᱛᱮ ᱠᱷᱚᱱᱟᱜ ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱠᱚ ᱨᱟᱠᱟᱵ ᱠᱟᱱᱟ᱾ ᱢᱤᱫᱴᱟᱝ ᱨᱟᱣᱩᱱᱰ ᱫᱚ ᱟᱞᱮ ᱯᱟᱨᱚᱢ ᱠᱮᱜᱼᱟ, ᱛᱟᱞᱟᱨᱮ ᱠᱟᱹᱴᱤᱡ ᱞᱮ ᱡᱤᱨᱟᱹᱣ ᱧᱚᱜ ᱮᱱᱟ, ᱱᱮ ᱱᱤᱝᱠᱟᱹ ᱞᱮ ᱡᱤᱨᱟᱹᱣ ᱧᱚᱜ ᱮᱱᱟ᱾ ᱟᱫᱚ ᱵᱟᱹᱦᱩ ᱛᱟᱠᱚᱢ ᱞᱟᱹᱭ ᱟᱠᱚ ᱠᱟᱱᱟ? ᱞᱟᱹᱭ ᱟᱠᱚ ᱠᱟᱱᱟ ᱦᱟᱸᱜ᱾ ᱟᱛᱨᱟ ᱪᱟᱞᱟᱣ ᱯᱚᱨᱮ ᱟᱨᱚ ᱢᱤᱫᱴᱟᱝ ᱫᱤᱲᱟᱹᱝ ᱞᱮ ᱧᱟᱢ ᱟᱠᱟᱜᱼᱟ᱾ ᱟᱫᱚ ᱱᱚᱣᱟ ᱱᱟᱜ ᱛᱤᱱᱟᱹᱜ ᱫᱤᱲᱟᱹᱝᱟ, ᱱᱚᱣᱟ ᱦᱚᱸᱵᱚᱱ ᱧᱮᱞ ᱧᱚᱜᱟ᱾ ᱟᱨ ᱦᱟᱯᱮ, ᱦᱮᱸ, ᱱᱤᱝᱠᱟᱹ ᱛᱟᱵᱚᱱᱟ ᱦᱚᱨ ᱫᱚ ᱛᱟᱵᱚᱱ᱾ ᱱᱚᱛᱮ ᱨᱮ ᱛᱟᱵᱚᱱ ᱵᱩᱨᱩ ᱢᱟᱫ ᱠᱚ ᱢᱮᱱᱟᱜᱼᱟ᱾ ᱞᱩᱜᱩ ᱵᱩᱨᱩ ᱡᱟᱦᱟᱸᱭ ᱠᱚᱯᱮ ᱦᱤᱡᱩᱜᱼᱟ, ᱮᱱᱠᱷᱟᱱ ᱱᱚᱜᱼᱚ ᱱᱚᱝᱠᱟᱱᱟᱜ ᱵᱩᱨᱩ ᱢᱟᱫ ᱫᱚ, ᱦᱮᱸ, ᱦᱳᱭ, ᱥᱟᱨ ᱵᱟᱠᱷᱨᱟ ᱛᱮ ᱟᱹᱰᱤ, ᱢᱟᱱᱮ, ᱩᱱᱟᱹᱜ ᱫᱚ ᱵᱟᱹᱪᱩᱜ ᱟᱹᱱᱤᱡ ᱱᱚᱰᱮ ᱫᱚ, ᱦᱟᱱᱛᱮ ᱨᱮᱫᱚ ᱟᱨᱚ ᱢᱮᱱᱟᱜᱼᱟ, ᱦᱟᱱᱮ ᱦᱟᱱᱟ ᱠᱚᱨᱮ ᱫᱚ᱾ ᱱᱤᱛᱚᱜ ᱫᱚ ᱟᱨᱚ 3 ᱱᱚᱢᱵᱚᱨᱟᱜ ᱡᱟᱦᱟᱸ ᱫᱤᱲᱟᱹᱝ, ᱚᱱᱟ ᱦᱚᱸᱞᱮ ᱯᱟᱨᱚᱢ ᱟᱹᱜᱩ ᱟᱠᱟᱫᱼᱟ᱾ ᱟᱫᱚ ᱱᱤᱛᱚᱜ ᱫᱚ ᱟᱹᱪᱩᱨ ᱟᱹᱪᱩᱨ ᱛᱮ ᱱᱟᱦᱟᱜ ᱱᱚᱜᱼᱚ ᱱᱚᱝᱠᱟ ᱦᱚᱨ ᱪᱟᱞᱟᱣ ᱟᱠᱟᱱᱟ᱾ ᱱᱚᱣᱟ ᱟᱹᱪᱩᱨ ᱦᱚᱨ ᱫᱚ ᱛᱤᱱᱟᱹᱜ ᱥᱟᱺᱜᱤᱧ ᱪᱚᱝ? ᱟᱫᱚ ᱛᱟᱲᱟᱢ ᱦᱚᱨ ᱫᱚᱞᱮ ᱛᱟᱲᱟᱢ ᱤᱫᱤᱭᱮᱫ ᱜᱮᱭᱟ, ᱡᱤᱨᱟᱹᱣ ᱦᱚᱸᱞᱮ ᱡᱤᱨᱟᱹᱜ ᱠᱟᱱ ᱜᱮᱭᱟ᱾ ᱟᱨ ᱚᱱᱟ ᱟᱛᱨᱟ ᱦᱚᱨ ᱨᱮ ᱪᱮᱫ ᱠᱚ ᱢᱮᱱᱟᱜᱼᱟ, ᱪᱮᱫ ᱫᱚ ᱵᱟᱝ, ᱚᱱᱟ ᱠᱚ ᱠᱟᱹᱴᱤᱡ ᱵᱚᱱ ᱧᱮᱞ ᱧᱚᱜᱟ᱾ ᱥᱮᱬᱟ ᱡᱩᱫᱤᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ᱾ ᱱᱚᱣᱟ ᱫᱚ ᱡᱚᱛᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ᱾ ᱦᱳᱭ, ᱜᱟᱵᱟᱱ ᱟᱠᱟᱱᱟ ᱞᱩᱜᱩ ᱵᱩᱨᱩ ᱨᱮ᱾ ᱥᱟᱹᱨᱤ ᱠᱟᱛᱷᱟ ᱜᱮ᱾ ᱪᱟᱸᱫᱳᱣᱟᱜ ᱛᱟᱨᱟᱥ ᱟᱫᱷᱟ ᱫᱚ ᱪᱮᱛᱟᱱ ᱨᱮ ᱟᱨ ᱟᱫᱷᱟ ᱫᱚ ᱞᱟᱛᱟᱨ ᱨᱮ᱾ ᱞᱩᱜᱩ ᱵᱟᱵᱟᱣᱟᱜ ᱱᱚᱣᱟ ᱜᱮ ᱢᱤᱫᱴᱟᱝ ᱩᱯᱨᱩᱢ᱾ ᱡᱟᱦᱟᱸᱭ ᱜᱮ ᱦᱤᱡᱩᱜᱼᱟᱭ, ᱢᱚᱱᱮ ᱜᱚᱫᱟᱭ ᱠᱟᱹᱴᱤᱡ ᱱᱟᱣᱟ ᱡᱤᱱᱤᱥ ᱜᱤᱧ ᱧᱮᱞ ᱧᱟᱢᱮᱜᱼᱟ᱾ ᱟᱫᱚ ᱱᱚᱜᱼᱚ ᱱᱚᱣᱟ ᱱᱟᱣᱟ ᱡᱤᱱᱤᱥ ᱠᱚ ᱧᱮᱞ ᱪᱮᱫ ᱜᱮᱛᱚ ᱟᱞᱮ ᱞᱮ ᱦᱮᱡ ᱟᱠᱟᱱᱟ᱾ ᱟᱨ ᱟᱯᱮ ᱫᱚ ᱚᱠᱚᱭ ᱫᱮᱠᱷᱟᱣ ᱟᱯᱮᱭᱟ? ᱱᱚᱣᱟ ᱵᱷᱤᱰᱤᱭᱳ ᱜᱮ ᱧᱮᱞ ᱛᱟᱵᱚᱱ ᱯᱮ᱾ ᱜᱟᱱᱚᱜ ᱜᱮᱭᱟ ᱥᱮ? ᱠᱟᱬᱟ ᱦᱚᱲᱟᱜ ᱨᱟᱱ ᱫᱚ ᱦᱟᱛᱣᱟ ᱛᱮ ᱡᱟᱦᱟᱸ ᱨᱮ ᱧᱟᱢᱟᱭ, ᱚᱱᱟ ᱜᱮ ᱞᱟᱜᱟᱜᱼᱟ ᱞᱟᱴ ᱜᱮ᱾ ᱦᱮᱸ ᱥᱮ? ᱟᱨ ᱟᱵᱚ ᱢᱟ ᱠᱟᱬᱟ ᱦᱚᱲ ᱜᱮ, ᱵᱟᱢ ᱵᱟᱲᱟᱭ ᱠᱷᱟᱱ ᱪᱮᱫ ᱮᱢ ᱪᱤᱠᱟᱹᱭᱟ? ᱡᱷᱚᱛᱚᱣᱟᱜ ᱜᱮ ᱨᱟᱱ᱾ ᱡᱟᱦᱮᱨ ᱵᱚᱸᱜᱟ ᱥᱟᱱᱛᱟᱲ ᱠᱚ ᱪᱮᱸᱜᱷᱟᱜ ᱯᱮ, ᱪᱮᱸᱜᱷᱟᱜ ᱯᱮ᱾ ᱱᱚᱣᱟ ᱠᱚ ᱞᱟᱹᱭ ᱦᱚᱪᱚ ᱠᱟᱜᱼᱟ᱾ ᱡᱟᱦᱮᱨ ᱵᱚᱸᱜᱟ ᱥᱟᱱᱛᱟᱲ ᱠᱚ ᱪᱮᱸᱜᱷᱟᱜ ᱯᱮ, ᱪᱮᱸᱜᱷᱟᱜ ᱯᱮ᱾ 4 ᱱᱚᱢᱵᱚᱨ ᱫᱤᱲᱟᱹᱝ ᱞᱮ ᱨᱟᱠᱟᱵ ᱟᱠᱟᱜᱼᱟ᱾ ᱟᱨ ᱛᱤᱱᱟᱹᱜ ᱫᱚᱢᱮᱞ ᱜᱮᱞᱮ ᱦᱤᱡᱩᱜ ᱠᱟᱱᱟ, ᱧᱮᱞᱮᱫ ᱞᱮᱜᱮᱭᱟ ᱯᱮ᱾ ᱟᱞᱜᱟ ᱟᱲᱟᱜ ᱠᱟᱛᱮ ᱜᱮ ᱫᱤᱯᱤᱞ ᱛᱮᱞᱮ ᱨᱟᱠᱟᱵ ᱠᱮᱫ ᱫᱚ᱾ ᱯᱟᱴᱨᱤ ᱠᱷᱚᱱ ᱜᱟᱹᱰᱤ ᱢᱟ ᱠᱟᱹᱴᱤᱡ ᱥᱟᱭᱤᱰ ᱧᱚᱜ ᱮᱱ ᱫᱚ, ᱟᱨ ᱪᱮᱫ ᱮᱢ ᱞᱟᱹᱭᱟ? ᱪᱟᱠᱟ ᱠᱚ ᱰᱷᱤᱞ ᱮᱱᱟ᱾ ᱦᱮᱸ? ᱱᱚᱰᱮ ᱯᱩᱨᱟᱹ ᱪᱟᱠᱟ ᱠᱚ ᱛᱟᱞᱮ ᱰᱷᱤᱞ ᱮᱱᱟ, ᱟᱨ ᱪᱮᱫ ᱮᱢ ᱞᱟᱹᱭᱟ? ᱱᱟᱞᱮ ᱢᱟᱭᱚ ᱞᱮ ᱥᱮᱴᱮᱨᱟ ᱠᱟᱱᱟ ᱫᱚ᱾ ᱫᱨᱚᱵᱟᱨ ᱪᱟᱹᱴᱟᱹᱱᱤ ᱪᱮᱛᱟᱱ ᱨᱮ ᱞᱩᱜᱩ ᱵᱩᱨᱩ ᱞᱮ ᱛᱟᱲᱟᱢ ᱟᱠᱟᱫᱟ ᱫᱚ᱾ ᱫᱨᱚᱵᱟᱨ ᱪᱟᱹᱴᱟᱹᱱᱤ ᱪᱮᱛᱟᱱ ᱛᱮ ᱞᱩᱜᱩ ᱵᱩᱨᱩ ᱞᱮ ᱛᱟᱲᱟᱢ ᱟᱠᱟᱫᱟ ᱫᱚ᱾ ᱱᱟᱞᱮ ᱞᱟᱸᱜᱟ ᱛᱮ ᱫᱚ ᱫᱩᱲᱩᱵ ᱟᱠᱟᱱᱟ ᱫᱚ᱾ ᱱᱟᱢᱟᱜᱮ ᱦᱚᱭ ᱞᱮᱠᱟᱛᱮ, ᱱᱟᱢᱟᱜᱮ ᱵᱟᱨᱰᱩ ᱞᱮᱠᱟᱛᱮ, ᱱᱟᱢᱟᱜᱮ ᱦᱤᱡᱩᱜ ᱱᱟᱢᱟᱜᱮ ᱦᱚᱭ ᱞᱮᱠᱟᱛᱮ ᱱᱟᱢᱟᱜᱮ ᱵᱟᱹᱨᱰᱩ ᱞᱮᱠᱟᱛᱮ ᱵᱟᱹᱨᱰᱩ ᱱᱟᱢᱟᱜᱮ ᱱᱚᱴᱟᱝᱟᱞᱤ ᱤᱫᱤ ᱜᱩᱨᱩ ᱵᱟᱵᱟ ᱟᱹᱭᱩᱨ ᱟᱠᱟᱫᱟᱞᱮ, ᱜᱩᱨᱩ ᱱᱟᱭᱚᱭ ᱥᱩᱛᱩᱜ ᱟᱠᱟᱫᱟᱞᱮ᱾ ᱜᱩᱨᱩ ᱵᱟᱵᱟ ᱟᱹᱭᱩᱨ ᱟᱠᱟᱫᱟᱞᱮ, ᱜᱩᱨᱩ ᱱᱟᱭᱚᱭ ᱥᱩᱛᱩᱜ ᱟᱠᱟᱫᱟᱞᱮ᱾